ᱫᱷᱟᱹᱵᱤᱡ ᱟᱢ ᱥᱟᱹᱵᱤᱫᱚᱜ ᱮᱢ ᱫᱮᱨᱤᱭᱟ, ᱤᱱᱟᱹᱜ ᱦᱟᱹᱵᱤᱡ ᱟᱢ ᱫᱚ ᱥᱟᱭᱛᱟᱱ ᱟᱢ ᱴᱷᱮᱱ ᱦᱤᱡᱩᱜ ᱞᱟᱹᱜᱤᱫ ᱟᱹᱛ ᱮ ᱧᱟᱢᱟ᱾ जब तक आप परिपक्व नहीं होंगे, तब तक शैतान को मौका मिलता रहेगा आपके पास आने के लिए। ᱦᱟᱞᱮᱞᱩᱭᱟ᱾ ᱦᱟᱞᱮᱞᱩᱭᱟ᱾ ᱚᱱᱟ ᱤᱭᱟᱹᱛᱮ ᱛᱤᱱᱟᱹᱜ ᱩᱥᱟᱹᱨᱟ ᱟᱢ ᱫᱚᱢ ᱦᱟᱨᱟ ᱵᱩᱨᱩ ᱥᱟᱹᱵᱤᱫᱚᱜ ᱮᱢ᱾ और इसलिए आप जितना जल्दी हो सके आप परिपक्व होने का कोशिश कीजिए। ᱦᱟᱞᱮᱞᱩᱭᱟ᱾ ᱦᱟᱞᱮᱞᱩᱭᱟ᱾ ᱛᱤᱱᱨᱮ ᱟᱵᱚ ᱵᱚᱱ ᱥᱟᱹᱵᱤᱫ ᱤᱫᱤᱜᱼᱟ, ᱩᱱᱟᱹᱜ ᱜᱮ ᱵᱟᱹᱲᱤᱡ ᱡᱩᱣᱟ ᱟᱨ ᱥᱟᱭᱛᱟᱱᱟᱜ ᱫᱩᱣᱟᱹᱨ ᱫᱚ ᱵᱚᱱᱫᱚ ᱪᱟᱞᱟᱜᱼᱟ᱾ ᱰᱟᱦᱟᱨ ᱫᱚ ᱵᱚᱱᱫᱚ ᱪᱟᱞᱟᱜᱼᱟ᱾ जितना ही हम आत्मिक रूप से उन्नति करेंगे, परिपक्व की ओर जाएंगे, उतना ही शैतान का द्वार बंद होगा हमारे जीवन में। ᱡᱚᱛᱚᱣᱟᱜ ᱨᱮ, ᱨᱚᱲ ᱨᱮ, ᱠᱟᱹᱢᱤ ᱨᱮ, ᱵᱮᱵᱚᱦᱟᱨ ᱨᱮ, ᱪᱟᱞ ᱪᱚᱞᱚᱱ ᱨᱮ, ᱠᱚᱭ ᱡᱚᱝ ᱨᱮ, ᱤᱥᱟᱹᱨᱟ ᱠᱟᱛᱷᱟ, ᱢᱚᱱᱮ ᱨᱮ, ᱜᱟᱱᱰᱚᱱ ᱨᱮ, ᱛᱤᱱᱟᱹᱜ ᱜᱮ ᱟᱢᱮᱢ ᱠᱩᱨᱩᱢᱩᱴᱩ ᱤᱫᱤᱭᱟ, ᱤᱱᱟᱹᱜ ᱜᱮ ᱥᱟᱭᱛᱟᱱᱟᱜ ᱫᱩᱣᱟᱹᱨ ᱫᱚ ᱵᱚᱱᱫᱚ ᱪᱟᱞᱟᱜᱼᱟ᱾ जैसे बातों में, चाल चलन में, कैरेक्टर में या प्रार्थना।